ᱱᱤᱛᱚᱝ ᱢᱟ ᱤᱧ ᱦᱚᱧ ᱵᱷᱟᱹᱵᱤᱭᱮᱫᱼᱟ ᱡᱮ ᱵᱟᱯᱞᱟᱜ ᱟᱹᱧ, ᱵᱟᱯᱞᱟ ᱠᱟᱛᱮ ᱤᱧ ᱵᱟᱹᱦᱩᱧ ᱟᱹᱜᱩᱭᱮᱭᱟ, ᱥᱟᱶᱛᱮᱞᱤᱧ ᱵᱞᱚᱜᱤᱝᱟ᱾ ᱪᱮᱫᱟᱜ ᱥᱮ ᱢᱚᱛᱞᱚᱵ ᱟᱨ ᱱᱤᱛᱚᱝ ᱡᱟᱦᱟᱸ ᱥᱤᱱᱮᱢᱮᱴᱤᱠ ᱵᱞᱚᱜ ᱭᱟ ᱱᱚᱨᱢᱟᱞ ᱵᱞᱚᱜ ᱦᱚᱲ ᱧᱮᱞ ᱜᱮ ᱵᱟᱠᱚ ᱧᱮᱞᱮᱜᱼᱟ᱾ ᱪᱮᱫᱟᱜ ᱨᱤᱡᱮᱱ ᱵᱟᱹᱧ ᱵᱟᱲᱟᱭᱟ᱾ ᱩᱱᱟᱹᱜ ᱱᱟᱯᱟᱭ ᱱᱟᱯᱟᱭ ᱵᱷᱤᱰᱤᱭᱳ, ᱩᱱᱟᱹᱜ ᱢᱮᱦᱱᱚᱛ ᱠᱟᱛᱮ, ᱮᱰᱤᱴ ᱠᱟᱛᱮ, ᱠᱚᱢ ᱥᱮ ᱠᱚᱢ ᱪᱟᱨ ᱯᱟᱸᱪᱴᱤ ᱵᱷᱤᱰᱤᱭᱳ ᱥᱩᱯᱟᱨ ᱯᱷᱞᱚᱯ ᱛᱤᱧ ᱥᱮᱱ ᱟᱠᱟᱱᱟ᱾ 4-5-6 ᱦᱟᱡᱟᱨ ᱵᱷᱤᱭᱩ ᱜᱮᱠᱚ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱨᱮᱭᱟᱜ ᱠᱳᱣᱟᱞᱤᱴᱤ ᱟᱹᱰᱤ ᱜᱷᱟᱹᱴᱤᱭᱟ ᱜᱮ ᱦᱤᱡᱩᱜ ᱠᱟᱱᱟ, ᱵᱟᱲᱟᱭ ᱜᱤᱭᱟᱹᱧ᱾ ᱪᱮᱫᱟᱜ ᱥᱮ ᱤᱧᱟᱹᱜ ᱡᱟᱦᱟᱸ ᱜᱳᱯᱨᱳ ᱦᱤᱨᱳ 7 ᱛᱟᱦᱮᱸ ᱞᱮᱱᱟ, ᱚᱱᱟᱧ ᱟᱹᱠᱷᱨᱤᱧ ᱟᱠᱟᱫᱼᱟ, ᱦᱤᱨᱳ 9 ᱦᱟᱸᱜ ᱤᱧ ᱟᱯᱜᱨᱮᱰ ᱞᱟᱹᱜᱤᱫ᱾ ᱟᱨ ᱱᱤᱭᱟᱹ ᱡᱟᱦᱟᱸ ᱞᱟᱥᱴ ᱵᱷᱤᱰᱤᱭᱳ ᱠᱚᱯᱮ ᱧᱮᱞ ᱠᱮᱜᱼᱟ, ᱚᱱᱟ ᱠᱚᱫᱚ 3-4 ᱪᱟᱸᱫᱚ ᱢᱟᱲᱟᱝ ᱨᱮᱭᱟᱜ ᱛᱟᱦᱮᱸ ᱞᱮᱱᱟ᱾ ᱟᱨ ᱤᱧ ᱢᱚᱛᱞᱚᱵ ᱞᱟᱥᱴ 1 ᱢᱟᱱᱛᱷ ᱦᱩᱭᱮᱱᱟ ᱠᱳᱞᱠᱟᱛᱟ ᱨᱮᱜᱮᱧ ᱛᱟᱦᱮᱱ ᱠᱟᱱᱟ᱾ ᱟᱨ ᱴᱟᱭᱤᱢ ᱜᱮ ᱢᱚᱛᱞᱚᱵ ᱵᱟᱨᱤᱯᱟᱫᱟ ᱦᱤᱡᱩᱜ ᱵᱟᱠᱷᱨᱟ ᱴᱟᱭᱤᱢ ᱵᱟᱹᱧ ᱧᱟᱢᱮᱫ ᱛᱟᱦᱮᱸᱫ᱾ ᱫᱩᱨᱜᱟ ᱯᱩᱡᱟ ᱨᱤᱧ ᱦᱮᱡ ᱞᱮᱱᱟ, ᱵᱟᱴ ᱪᱮᱫ ᱦᱚᱸ ᱠᱟᱹᱢᱤ ᱵᱟᱝ ᱦᱩᱭ ᱞᱮᱱᱟ, ᱵᱷᱤᱰᱤᱭᱳ ᱦᱚᱸ ᱵᱟᱹᱧ ᱵᱮᱱᱟᱣ ᱞᱮᱫᱼᱟ, ᱠᱷᱟᱹᱞᱤ ᱫᱟᱬᱟᱱ ᱠᱟᱱ ᱛᱟᱦᱮᱱᱤᱧ᱾ ᱛᱚ ᱛᱮᱦᱮᱧ ᱫᱚ ᱢᱚᱛᱞᱚᱵ ᱥᱮᱴᱟᱨᱰᱮ ᱠᱟᱱᱟ, ᱫᱤᱯᱟᱵᱚᱞᱤ, ᱢᱚᱛᱞᱚᱵ ᱵᱷᱟᱭᱯᱷᱳᱴᱟ ᱢᱮᱱᱛᱮ ᱳᱭᱮᱥᱴ ᱵᱮᱝᱜᱚᱞ ᱨᱮᱠᱚ ᱥᱮᱞᱤᱵᱨᱮᱴᱟ, ᱢᱤᱫᱴᱟᱝ ᱯᱷᱮᱥᱴᱤᱵᱷᱟᱞ ᱢᱮᱱᱟᱜᱼᱟ ᱵᱷᱟᱭᱯᱷᱳᱴᱟ, ᱟᱨ ᱜᱟᱯᱟ ᱫᱚ ᱥᱟᱱᱰᱮ ᱠᱟᱱᱟ᱾ ᱛᱚ ᱛᱮᱦᱮᱧ ᱠᱟᱹᱴᱤᱡ ᱠᱟᱹᱢᱤ ᱦᱮᱱᱟᱜᱼᱟ, ᱡᱟᱦᱟᱸ ᱞᱮᱠᱟ ᱠᱤ ᱠᱤᱪᱷᱩ ᱦᱚᱲᱟᱜ ᱤᱱᱴᱟᱨᱵᱷᱤᱭᱩ ᱤᱫᱤ ᱨᱮᱭᱟᱜ ᱦᱮᱱᱟᱜᱼᱟ, ᱥᱮᱴᱟᱯ ᱰᱤᱡᱟᱭᱤᱱ ᱨᱮᱭᱟᱜ ᱢᱮᱱᱟᱜᱼᱟ᱾ ᱱᱤᱛᱚᱝ ᱤᱧ ᱥᱮᱱᱚᱜ ᱠᱟᱱᱟ ᱦᱮᱭᱟᱨ ᱠᱟᱴ ᱵᱟᱠᱷᱨᱟ, ᱦᱮᱭᱟᱨ ᱠᱟᱴ ᱟᱹᱧ, ᱫᱮᱱ ᱵᱷᱮᱠᱥᱤᱱ ᱦᱚᱸ ᱦᱟᱛᱟᱣ ᱨᱮᱭᱟᱜ ᱢᱮᱱᱟᱜᱼᱟ, ᱟᱨᱦᱚᱸ ᱵᱟᱨᱭᱟ ᱯᱮᱭᱟ ᱠᱟᱹᱢᱤ ᱢᱮᱱᱟᱜᱼᱟ, ᱥᱚᱯᱤᱝ ᱧᱚᱜᱟᱹᱧ ᱦᱟᱸᱜ, ᱟᱨ ᱚᱱᱠᱟ ᱜᱮ᱾ ᱛᱚ ᱚᱱᱟ ᱠᱚ ᱠᱟᱹᱢᱤ ᱜᱮ ᱱᱟᱦᱟᱜ ᱢᱮᱱᱟᱜᱼᱟ᱾ ᱥᱳ ᱵᱞᱚᱜᱤᱝ ᱵᱟᱠᱷᱨᱟ ᱪᱮᱫ ᱦᱚᱸ ᱵᱟᱝ ᱛᱟᱦᱮᱸ ᱞᱮᱱᱟ, ᱛᱚ ᱟᱹᱰᱤ ᱫᱤᱱ ᱠᱷᱚᱱ ᱵᱟᱹᱧ ᱵᱞᱚᱜᱤᱝ ᱞᱮᱜᱼᱟ᱾ ᱛᱚ ᱮᱦᱚᱵ ᱠᱷᱚᱱ ᱱᱚᱣᱟ ᱢᱳᱵᱟᱭᱤᱞ ᱜᱮ, ᱱᱚᱣᱟ ᱢᱳᱵᱟᱭᱤᱞ ᱤᱫᱤ ᱠᱟᱛᱮ ᱜᱮ ᱵᱞᱚᱜᱤᱝ ᱮᱫ ᱛᱟᱦᱮᱱᱤᱧ᱾ ᱛᱚ ᱛᱮᱦᱮᱧ ᱩᱭᱦᱟᱹᱨ ᱠᱮᱫᱟᱹᱧ, ᱪᱚᱞᱚ, ᱱᱚᱣᱟ ᱢᱳᱵᱟᱭᱤᱞ ᱛᱮᱜᱮ ᱠᱟᱹᱢᱤ ᱪᱟᱞᱟᱣ ᱦᱩᱭᱩᱜᱼᱟ᱾ ᱟᱫᱚ ᱛᱚ ᱛᱮᱦᱮᱧᱟᱜ ᱵᱷᱤᱰᱤᱭᱳ ᱮᱰᱡᱟᱥᱴ ᱯᱮ, ᱜᱟᱯᱟ ᱦᱟᱸᱜ ᱵᱷᱤᱰᱤᱭᱳ ᱫᱚ ᱦᱟᱸᱜ ᱧᱮᱞᱮᱫ ᱟᱹᱧ ᱢᱤᱫᱴᱟᱝ ᱞᱮᱱᱥ ᱵᱟᱭ ᱧᱟᱢᱚᱜ ᱠᱟᱱᱟ, ᱠᱮᱢᱮᱨᱟ ᱢᱟ ᱢᱮᱱᱟᱜ ᱜᱮᱭᱟ ᱚᱞᱨᱮᱰᱤ ᱥᱚᱧᱡᱩ ᱵᱷᱟᱭᱟᱜ, ᱵᱟᱴ ᱣᱟᱭᱤᱰ ᱮᱝᱜᱮᱞ ᱞᱮᱱᱥ ᱢᱤᱫᱴᱟᱝ ᱧᱟᱢ ᱞᱮᱱᱠᱷᱟᱱ ᱦᱟᱸᱜ ᱚᱱᱟ ᱛᱮᱜᱮ ᱦᱟᱸᱜ ᱤᱧ ᱥᱩᱴᱟ᱾ ᱥᱳ ᱫᱮᱞᱟ ᱵᱚᱱ ᱯᱟᱨᱞᱟᱨ, ᱫᱮᱱ ᱢᱟᱲᱟᱝ ᱟᱜ ᱠᱟᱛᱷᱟ ᱫᱚ ᱢᱟᱲᱟᱝ ᱥᱮᱫ ᱤᱧ ᱞᱟᱹᱭᱟ᱾ ᱟᱨ ᱡᱚᱢ ᱧᱩ ᱢᱟ ᱩᱱᱟᱹᱜ ᱜᱷᱟᱹᱴᱤᱭᱟ ᱠᱳᱞᱠᱟᱛᱟ ᱨᱮ ᱧᱟᱢᱚᱜ ᱠᱟᱱᱟ, ᱢᱚᱛᱞᱚᱵ ᱟᱵᱚ ᱥᱮᱫᱟᱜ ᱡᱟᱦᱟᱸ ᱢᱚᱛᱞᱚᱵ ᱵᱷᱮᱡᱤᱴᱮᱵᱚᱞ ᱛᱟᱦᱮᱱᱟ, ᱯᱚᱨᱤᱵᱟ ᱠᱚ, ᱚᱱᱟ ᱠᱚᱫᱚ ᱠᱟᱹᱴᱤᱡ ᱯᱷᱨᱮᱥ ᱫᱷᱟᱨᱟ ᱛᱟᱦᱮᱱᱟ, ᱵᱟᱴ ᱚᱸᱰᱮᱱᱟᱜ ᱢᱟ ᱯᱩᱨᱟᱹ ᱵᱮᱠᱟᱨ ᱜᱮᱭᱟ᱾ ᱡᱚᱢ ᱧᱩ ᱢᱤᱫ ᱪᱟᱸᱫᱚ ᱠᱷᱚᱱ ᱵᱮᱥ ᱴᱷᱤᱠ ᱵᱟᱭ ᱦᱩᱭ ᱟᱠᱟᱱᱟ, ᱛᱚ ᱡᱚᱢ ᱧᱩ ᱧᱮᱞ ᱮᱱ ᱦᱟᱸᱜ ᱵᱟᱨᱤᱯᱟᱫᱟ ᱦᱮᱡ ᱟᱠᱟᱱᱟ, ᱢᱟᱱᱮ ᱫᱟᱵᱟᱣ ᱠᱟᱛᱮᱧ ᱡᱚᱢᱟ ᱫᱟᱠᱟ ᱠᱚ, ᱡᱟᱦᱟᱱᱟᱜ ᱠᱚᱜᱮᱧ ᱧᱟᱢᱟ᱾ ᱢᱚᱛᱞᱚᱵ ᱱᱚᱣᱟ 2 ᱫᱤᱱ ᱨᱮ ᱯᱩᱨᱟᱹ ᱢᱤᱫ ᱪᱟᱸᱫᱚ ᱨᱮᱭᱟᱜ ᱯᱮᱥᱮᱱᱥ ᱫᱚᱦᱚ ᱦᱩᱭᱟᱹᱧᱟ᱾ ᱡᱟᱦᱟᱸ ᱯᱟᱨᱞᱟᱨᱤᱧ ᱥᱮᱱ ᱞᱮᱱᱟ, ᱚᱱᱟ ᱢᱟ ᱵᱚᱱᱫᱚ ᱜᱮᱭᱟ᱾ ᱛᱚ ᱟᱨ ᱢᱤᱫᱴᱟᱝ ᱯᱟᱨᱞᱟᱨᱤᱧ ᱦᱮᱡ ᱟᱠᱟᱱᱟ, ᱱᱚᱣᱟ ᱦᱚᱸ, ᱱᱚᱣᱟ ᱦᱚᱸ, ᱱᱚᱣᱟ ᱦᱚᱸ ᱠᱞᱳᱡᱽ᱾ What I do? ᱵᱚᱱᱫᱚ ᱜᱮᱭᱟ᱾ ᱟᱨ ᱤᱧ ᱢᱟ ᱛᱟᱲᱟᱢ ᱛᱮᱜᱮᱧ ᱦᱮᱡ ᱞᱮᱱᱟ, ᱪᱮᱫᱟᱜ ᱥᱮ ᱢᱮᱱᱫᱟᱹᱧ ᱥᱩᱨ ᱨᱮ ᱢᱮᱱᱟᱜᱼᱟ, ᱛᱚ ᱛᱟᱲᱟᱢ ᱛᱟᱲᱟᱢ ᱛᱤᱧ ᱥᱮᱱᱚᱜᱼᱟ᱾ ᱱᱚᱣᱟ ᱦᱚᱸ ᱠᱞᱳᱡᱽ, ᱯᱟᱞᱮ ᱴᱟᱭᱤᱢ ᱵᱟᱭ ᱦᱩᱭ ᱟᱠᱟᱱᱟ ᱛᱟᱠᱚ᱾ ᱛᱮᱦᱮᱧ ᱪᱮᱫ ᱞᱮᱠᱟ ᱵᱩᱫᱽᱫᱷᱤ ᱦᱩᱭᱩᱜᱼᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱧᱮᱞᱤᱧ ᱢᱟᱲᱟᱝ ᱥᱮᱫ ᱨᱮ ᱦᱮᱱᱟᱜᱼᱟ ᱥᱮ ᱵᱟᱝᱟ᱾ ᱵᱟᱨᱭᱟ ᱯᱟᱨᱞᱟᱨ ᱢᱟ ᱵᱚᱱᱫ ᱜᱮᱭᱟ, ᱟᱨ ᱢᱤᱫᱴᱟᱝ ᱢᱮᱱᱟᱜᱼᱟ, ᱚᱱᱟ ᱱᱟᱦᱟᱜ ᱠᱷᱩᱞᱟᱹ ᱛᱟᱦᱮᱸ ᱠᱚᱜ ᱠᱷᱟᱱ ᱛᱟᱦᱮᱸ ᱠᱚᱜᱼᱟ, ᱵᱟᱝᱠᱷᱟᱱ ᱠᱟᱹᱴᱤᱡ ᱣᱮᱴ ᱧᱚᱜᱟᱹᱧ ᱱᱟᱦᱟᱜ, ᱟᱨ ᱛᱟᱨᱯᱚᱨᱮ ᱥᱚᱯᱤᱝ ᱵᱚᱱ ᱚᱰᱚᱠᱚᱜᱼᱟ᱾ ᱥᱳ ᱯᱷᱟᱭᱱᱟᱞᱤ, ᱢᱚᱛᱞᱚᱵ, ᱤᱭᱟᱹ ᱠᱷᱚᱱ ᱫᱚ, ᱯᱟᱨᱞᱟᱨ ᱠᱷᱚᱱ ᱨᱤᱴᱟᱨᱱ ᱮᱱᱟᱹᱧ ᱟᱨ ᱱᱤᱛᱚᱜ ᱥᱚᱯᱤᱝ ᱵᱟᱠᱷᱨᱟᱧ ᱦᱮᱡ ᱟᱠᱟᱱᱟ᱾ ᱠᱳᱞᱠᱟᱛᱟ ᱨᱮ ᱩᱱᱟᱹᱜ ᱠᱚᱢ ᱴᱟᱭᱤᱢ ᱥᱚᱯᱤᱝ ᱵᱟᱠᱷᱨᱟᱧ ᱧᱟᱢᱮᱫᱼᱟ᱾ ᱥᱳ ᱢᱚᱛᱞᱚᱵ ᱪᱮᱫ, ᱢᱚᱨᱱᱤᱝ ᱨᱮ ᱰᱤᱭᱩᱴᱤ ᱥᱮᱱᱚᱜ ᱛᱟᱦᱮᱱᱟᱹᱧ ᱟᱨ ᱤᱵᱷᱤᱱᱤᱝ ᱨᱮ ᱦᱤᱡᱩᱜ ᱛᱟᱦᱮᱱᱟᱹᱧ᱾ ᱥᱳ ᱥᱚᱢ ᱫᱤᱱ ᱜᱮ ᱠᱚᱢ ᱧᱟᱢᱟ᱾ ᱰᱚᱞᱟᱨ ᱨᱮ, ᱢᱟᱱᱮ ᱨᱩᱯᱤᱥ ᱨᱮ ᱤᱱᱠᱟᱢ ᱠᱟᱛᱮ ᱰᱚᱞᱟᱨ ᱨᱮᱢ ᱠᱷᱚᱨᱪᱟᱭᱮᱫᱼᱟ᱾ ᱛᱚ ᱪᱮᱫ ᱤᱧ ᱪᱤᱠᱟᱹᱭᱟ, ᱵᱟᱨᱤᱯᱟᱫᱟ ᱨᱮᱜᱮ ᱴᱟᱭᱤᱢ ᱤᱧ ᱧᱟᱢᱟ ᱥᱚᱯᱤᱝ ᱵᱟᱠᱷᱨᱟ᱾ ᱥᱳ let's shopping. ᱱᱚᱰᱮ ᱱᱟᱣᱟ ᱴᱤ ᱥᱟᱨᱴ ᱦᱮᱡ ᱟᱠᱟᱱᱟ᱾ ᱥᱳ ᱱᱚᱣᱟ ᱢᱤᱫᱴᱟᱝ ᱠᱤᱨᱤᱧ ᱠᱮᱜᱼᱟ, ᱯᱮᱭᱟ ᱴᱳᱴᱟᱞ ᱴᱤ ᱥᱟᱨᱴ ᱛᱤᱧ ᱦᱩᱭᱮᱱᱟ᱾ ᱟᱨ ᱟᱨᱦᱚᱸ ᱟᱹᱰᱤᱜᱟᱱ ᱡᱤᱱᱤᱥ ᱢᱮᱱᱟᱜᱼᱟ ᱡᱮ, ᱵᱟᱴ ᱴᱟᱭᱤᱢ ᱫᱚᱨᱠᱟᱨ᱾ ᱥᱚᱯᱤᱝ ᱠᱟᱞᱮᱠᱥᱚᱱ ᱤᱧ ᱠᱤᱨᱤᱧ, ᱢᱚᱛᱞᱚᱵ ᱰᱨᱮᱥ ᱠᱚ ᱩᱱᱟᱹᱜ ᱮᱠᱥᱯᱤᱨᱤᱭᱮᱱᱥ ᱵᱟᱹᱱᱩᱜ ᱛᱤᱧᱟᱹ, ᱟᱨ ᱩᱱᱟᱹᱜ ᱥᱚᱨᱴ ᱴᱟᱭᱤᱢ ᱨᱤᱧ ᱥᱚᱯᱤᱝᱟ ᱡᱮ, ᱢᱚᱛᱞᱚᱵ ᱡᱟᱦᱟᱱᱟᱜ ᱜᱮ ᱧᱟᱢᱟ ᱤᱫᱤᱭᱟᱹᱧ, ᱵᱟᱥ ᱵᱟᱥ᱾ ᱤᱥᱢᱮ ᱵᱟᱨᱭᱟ ᱱᱚᱨᱢᱟᱞ ᱴᱤ ᱥᱟᱨᱴ ᱯᱷᱩᱞ ᱦᱮᱱᱰ ᱤᱧ ᱦᱟᱛᱟᱣ ᱠᱟᱜᱼᱟ ᱟᱨ ᱢᱤᱫᱴᱟᱝ ᱦᱟᱯᱷ ᱦᱮᱱᱰ᱾ ᱥᱳ ᱚᱱᱟ ᱫᱚ ᱪᱮᱫᱟᱜ ᱦᱟᱯᱷ ᱦᱮᱱᱰ ᱫᱚ ᱪᱮᱫᱟᱜ ᱤᱧ ᱦᱟᱛᱟᱣ ᱠᱮᱜᱼᱟ? ᱪᱮᱫᱟᱜ ᱥᱮ ᱚᱱᱟ ᱨᱮ ᱣᱤᱠᱮᱱᱰ ᱚᱞ ᱞᱮᱱᱟ, ᱛᱚ ᱣᱤᱠᱮᱱᱰ ᱦᱤᱞᱳᱜ ᱫᱚ ᱚᱱᱟᱜᱤᱧ ᱦᱚᱨᱚᱜᱟ᱾ ᱥᱮ ᱮᱠ ᱦᱤ ᱴᱟᱭᱤᱢ ᱢᱤᱞᱛᱟ ᱦᱮ ᱵᱷᱟᱭ ᱟᱯᱚᱱ ᱠᱚ ᱛᱷᱚᱲᱟ ᱯᱷᱨᱤ ᱥᱮ ᱜᱷᱩᱢᱱᱮ ᱠᱮ ᱞᱤᱭᱮ᱾ ᱟᱨ ᱠᱳᱞᱠᱟᱛᱟ ᱨᱮᱢᱟ ᱥᱚᱯᱤᱝ ᱵᱟᱠᱷᱨᱟ ᱵᱤᱞᱠᱩᱞ ᱴᱟᱭᱤᱢ ᱵᱟᱹᱧ ᱧᱟᱢᱟ, ᱢᱚᱛᱞᱚᱵ ᱫᱤᱱ ᱜᱮ, ᱢᱚᱛᱞᱚᱵ ᱢᱟᱱᱰᱮ ᱴᱩ ᱥᱮᱴᱟᱨᱰᱮ ᱰᱤᱭᱩᱴᱤ ᱛᱟᱦᱮᱱ ᱛᱤᱧᱟᱹ᱾ ᱟᱨ ᱥᱮᱴᱟᱨᱰᱮ ᱧᱤᱫᱟᱹ ᱚᱸᱰᱮ ᱠᱷᱚᱱᱤᱧ ᱚᱰᱚᱠᱚᱜ ᱛᱟᱦᱮᱱ, ᱵᱟᱨᱤᱯᱟᱫᱟ ᱥᱮᱴᱮᱨᱚᱜ ᱟᱹᱧ ᱥᱮᱛᱟᱜ ᱨᱮ, ᱟᱨᱦᱚᱸ ᱤᱵᱷᱤᱱᱤᱝ ᱨᱮ ᱠᱳᱞᱠᱟᱛᱟ᱾ ᱛᱚ ᱩᱱᱟᱹᱜ ᱵᱤᱡᱤ ᱴᱟᱭᱤᱢ ᱵᱷᱤᱛᱤᱨ ᱨᱮ ᱥᱚᱯᱤᱝ ᱴᱟᱭᱤᱢ ᱵᱟᱹᱧ ᱧᱟᱢᱟ, ᱛᱚ ᱵᱟᱨᱤᱯᱟᱫᱟ ᱨᱮᱜᱮ ᱚᱞᱢᱳᱥᱴ ᱥᱚᱯᱤᱝ ᱛᱤᱧ ᱵᱟᱨᱤᱯᱟᱫᱟ, ᱵᱤᱰ ᱢᱟᱨᱴ, ᱱᱚᱰᱮ V2 ᱭᱟ ᱤᱭᱟᱹ ᱠᱷᱚᱱ ᱦᱩᱭᱩᱜ ᱛᱟᱦᱮᱱ᱾ ᱵᱤᱥᱟᱞ ᱨᱮᱭᱟᱜ ᱥᱚᱯᱤᱝ ᱢᱟ ᱪᱟᱵᱟᱭᱮᱱᱟ, ᱵᱟᱴ ᱱᱤᱛᱚᱝ V2 ᱤᱧ ᱦᱮᱡ ᱟᱠᱟᱱᱟ᱾ ᱵᱤᱥᱟᱞ ᱠᱷᱚᱱ ᱯᱮᱭᱟ ᱴᱤ ᱥᱟᱨᱴ ᱤᱧ ᱦᱟᱛᱟᱣ ᱠᱮᱜᱼᱟ᱾ ᱟᱨ ᱪᱮᱫ, ᱤᱱᱟᱹᱜ ᱜᱮ᱾ ᱟᱨ ᱱᱚᱰᱮ ᱦᱚᱸ ᱴᱤ ᱥᱟᱨᱴ ᱜᱤᱧ ᱧᱮᱞᱮᱜᱼᱟ, ᱵᱟᱴ ᱠᱟᱞᱮᱠᱥᱚᱱ ᱵᱮᱥ ᱜᱮᱭᱟ ᱡᱮ, ᱵᱟᱴ ᱥᱩᱴᱤᱝ ᱯᱨᱚᱯᱳᱡᱟᱞ ᱵᱟᱠᱷᱨᱟ ᱚᱠᱟᱧ ᱤᱭᱩᱡᱟ ᱵᱟᱹᱧ ᱵᱩᱡᱷᱟᱹᱣ ᱫᱟᱲᱮᱭᱟᱜ ᱠᱟᱱᱟ, ᱵᱟᱴ ᱧᱮᱞᱮᱜ ᱟᱹᱧ ᱦᱟᱸᱜ᱾ ᱛᱚ ᱵᱞᱮᱠ ᱴᱤ ᱥᱟᱨᱴ ᱵᱟᱹᱱᱩᱜᱼᱟ ᱵᱚᱞᱮ, ᱛᱚ ᱧᱮᱞ ᱟᱹᱧ᱾ ᱱᱚᱣᱟ ᱢᱤᱫᱴᱟᱝ ᱥᱟᱨᱴ ᱤᱧ ᱪᱚᱭᱮᱥ ᱟᱠᱟᱫᱼᱟ, ᱵᱟᱴ ᱪᱮᱫ ᱞᱮᱠᱟ ᱧᱮᱞᱚᱜ ᱠᱟᱱᱟ ᱵᱟᱹᱧ ᱴᱷᱤᱠᱟᱹ ᱧᱟᱢᱮᱜᱼᱟ᱾ ᱟᱨ ᱱᱚᱣᱟ ᱠᱷᱚᱱ ᱵᱮᱴᱟᱨ V2 ᱨᱮ ᱪᱮᱫ ᱦᱚᱸ ᱵᱟᱹᱧ ᱧᱟᱢ ᱞᱮᱜᱼᱟ᱾ ᱥᱳ ᱱᱚᱣᱟ ᱜᱮ ᱵᱷᱟᱹᱵᱤ ᱤᱧ ᱦᱟᱛᱟᱣᱟᱹᱧ, ᱵᱮᱥ ᱧᱚᱜ ᱵᱩᱡᱷᱟᱹᱜ ᱠᱟᱱᱟ᱾ ᱱᱚᱣᱟ ᱠᱟᱞᱟᱨ ᱪᱤᱡᱽ ᱛᱟᱦᱮᱸ ᱞᱮᱱᱟ ᱯᱟᱞᱮᱱ ᱢᱟᱲᱟᱝ, ᱵᱟᱴ ᱱᱤᱛᱚᱝ ᱱᱤᱭᱟᱹ ᱦᱟᱹᱞᱤ ᱵᱟᱹᱧ ᱠᱤᱨᱤᱧ ᱵᱟᱲᱟ ᱟᱠᱟᱫᱼᱟ᱾ ᱥᱳ ᱤᱫᱤᱭᱟᱹᱧ, ᱥᱚᱢ ᱦᱩᱱᱟᱹᱝ ᱮ ᱛᱟᱦᱮᱸ ᱠᱚᱜ ᱠᱷᱟᱱ ᱵᱮᱴᱟᱨ ᱦᱩᱱᱟᱹᱝ ᱮ ᱵᱟᱲᱟᱭ, ᱢᱟᱱᱮ ᱩᱱᱤ ᱪᱚᱭᱮᱥ ᱠᱟᱛᱮ ᱮᱢᱟᱹᱧ ᱛᱟᱦᱮᱸᱫ ᱠᱤ ᱱᱚᱣᱟ ᱦᱚᱨᱚᱜᱽ ᱢᱮ, ᱱᱚᱣᱟ ᱦᱚᱨᱚᱜᱽ ᱢᱮ, ᱱᱚᱝᱠᱟ ᱧᱮᱞᱤᱧ ᱛᱟᱦᱮᱱᱟ, ᱵᱟᱴ ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱱᱚᱣᱟ ᱢᱤᱫᱴᱟᱝ ᱯᱮᱭᱟ ᱴᱤ ᱥᱟᱨᱴ ᱟᱨ ᱢᱤᱫᱴᱟᱝ ᱥᱟᱨᱴ ᱤᱧ ᱧᱮᱞᱮᱫᱼᱟ᱾ ᱛᱚ ᱧᱮᱞ ᱞᱮᱜᱮ ᱵᱚᱱ, ᱡᱟᱦᱟᱸ ᱜᱮ ᱧᱟᱢᱚᱜ ᱠᱟᱱᱟ ᱠᱤᱨᱤᱧ ᱤᱫᱤ᱾ ᱱᱩᱭ ᱟᱥᱟᱢ ᱠᱷᱚᱱ ᱦᱮᱡ ᱠᱟᱛᱮ ᱤᱧ, ᱢᱚᱛᱞᱚᱵ, ᱤᱧ ᱰᱟᱺᱜᱩᱣᱟᱹ ᱛᱟᱦᱮᱱ ᱪᱮᱫ ᱯᱨᱚᱵᱞᱮᱢ ᱛᱟᱭ ᱢᱮᱱᱟᱜᱼᱟ, ᱵᱟᱯᱞᱟ ᱢᱤᱭᱟᱹᱧ, ᱵᱟᱯᱞᱟ ᱢᱤᱭᱟᱹᱧ, ᱤᱧ ᱛᱟᱭᱚᱢ ᱨᱮ ᱞᱟᱜᱟᱣ ᱟᱠᱟᱱᱟᱭ᱾ ᱵᱟᱯᱞᱟ ᱜᱮᱭᱟ, ᱥᱚᱝᱥᱟᱨᱮᱜᱼᱟᱭ᱾ ᱦᱟᱹᱴ, ᱦᱟᱹᱴ, ᱦᱟᱹᱴ᱾ ᱚᱱᱛᱮ ᱠᱷᱚᱱ᱾ ᱛᱚ ᱱᱤᱛᱚᱝ ᱥᱚᱯᱤᱝ ᱠᱟᱛᱮ ᱦᱮᱡ ᱦᱩᱭ ᱮᱱᱟ, ᱦᱮᱡ ᱠᱟᱛᱮ ᱜᱩᱫᱩᱣᱟᱹᱭᱮᱱᱟᱹᱧ, ᱯᱷᱨᱮᱥ ᱮᱱᱟᱹᱧ ᱟᱨ ᱰᱨᱮᱥ ᱠᱚ ᱦᱚᱨᱚᱜ ᱠᱟᱛᱮ ᱚᱰᱚᱠ ᱮᱱᱟᱹᱧ᱾ ᱥᱚᱛᱭᱚᱢ ᱛᱟᱠᱚ ᱠᱚ ᱦᱤᱡᱩᱜ ᱠᱟᱱᱟ ᱱᱤᱛᱚᱝ, ᱥᱮᱱ ᱠᱟᱛᱮ ᱢᱟᱲᱟᱝ ᱯᱟᱞᱩ ᱵᱷᱟᱭ ᱥᱴᱩᱰᱤᱭᱳ ᱨᱤᱧ ᱟᱲᱟᱜ ᱮᱭᱟ, ᱫᱮᱱ ᱨᱚᱠᱷᱤᱫᱤᱭᱚ ᱱᱟ᱾ ᱯᱟᱞᱩ ᱵᱷᱟᱭ ᱥᱴᱩᱰᱤᱭᱳ ᱨᱮᱞᱤᱧ ᱟᱲᱟᱜ ᱮᱭᱟ, ᱩᱱᱤ ᱵᱷᱤᱰᱤᱭᱳ ᱠᱤᱪᱷᱩ ᱜᱟᱱ ᱦᱚᱞᱟ ᱥᱩᱴᱤᱝ ᱞᱮᱱᱟ, ᱚᱱᱟ ᱨᱮᱭᱟᱜ ᱯᱷᱩᱴᱮᱡᱽ ᱮ ᱠᱚᱯᱤᱭᱟ᱾ ᱫᱮᱱ ᱟᱹᱞᱤᱧ ᱥᱮᱱᱚᱜ ᱟᱹᱞᱤᱧ ᱥᱚᱱᱩ ᱟᱹᱜᱩ ᱟᱨ ᱵᱟᱨᱭᱟ ᱯᱮᱭᱟ ᱠᱮᱢᱨᱟ ᱱᱟᱦᱟᱜ ᱞᱟᱜᱟᱜᱼᱟ᱾ ᱛᱚ ᱫᱤᱯᱚᱠ ᱵᱮᱥᱨᱟ ᱥᱟᱞᱟᱜ ᱟᱹᱰᱤ ᱫᱤᱱ ᱯᱚᱨᱮ, ᱟᱹᱰᱤ ᱵᱤᱡᱤ ᱨᱮ ᱛᱟᱦᱮᱸ ᱞᱮᱱᱟ, ᱚᱠᱟ ᱠᱚᱨᱮ ᱪᱚ ᱱᱩᱭ ᱢᱟ ᱵᱷᱩᱵᱽᱱᱮᱥᱚᱨ ᱨᱮ ᱠᱞᱟᱥ ᱛᱟᱭ ᱥᱮᱱᱚᱜ ᱠᱟᱱᱟ᱾ ᱛᱚ ᱪᱮᱫ ᱞᱮᱠᱟ ᱪᱟᱹᱞᱩ ᱟᱠᱟᱱᱟ ᱫᱤᱱ ᱠᱚ? ᱫᱤᱱ ᱠᱚ? ᱫᱤᱱ ᱠᱚ ᱢᱟ ᱵᱮᱠᱟᱨ ᱜᱮ᱾ ᱪᱮᱫᱟᱜ? ᱠᱟᱹᱢᱤ, ᱦᱟᱱᱟ ᱱᱚᱣᱟ ᱠᱟᱹᱢᱤ ᱱᱤᱛᱚᱜ ᱫᱚ᱾ ᱪᱮᱫ? ᱠᱟᱹᱢᱤ ᱱᱤᱛᱚᱝᱟᱜ ᱮᱡᱽ ᱨᱮ ᱟᱢ, ᱤᱧ ᱵᱟᱢ ᱧᱮᱞᱤᱧ ᱠᱟᱱᱟ? ᱢᱚᱛᱞᱚᱵ, Monday to Saturday duty, Saturday night ᱵᱚᱥ ᱨᱤᱧ ᱫᱩᱲᱩᱵ ᱠᱟᱱᱟ, ᱥᱟᱱᱰᱮ ᱢᱚᱨᱱᱤᱝ ᱱᱚᱰᱮᱧ ᱥᱮᱴᱮᱨᱚᱜ ᱠᱟᱱᱟ, ᱫᱤᱱ ᱥᱟᱨᱟ ᱟᱨᱦᱚᱸ ᱠᱟᱹᱢᱤ, ᱟᱨᱦᱚᱸ ᱱᱟᱭᱤᱴ ᱨᱤᱧ ᱥᱮᱱᱚᱜ ᱠᱟᱱᱟ᱾ ᱢᱚᱛᱞᱚᱵ, ᱢᱟᱱᱛᱷᱞᱤ 28, 29 ᱰᱮᱡ ᱫᱚ ᱯᱩᱨᱟᱹ ᱣᱟᱨᱠᱤᱝ ᱰᱮᱡ ᱜᱮ ᱛᱤᱧ ᱛᱟᱦᱮᱱ ᱠᱟᱱᱟ᱾ ᱠᱷᱟᱹᱞᱤ ᱢᱤᱫ ᱫᱤᱱ ᱛᱟᱦᱮᱱ ᱠᱟᱱᱟ ᱞᱩᱜᱽᱲᱤ ᱥᱟᱯᱷᱟ ᱟᱨ 2-3 ᱜᱷᱚᱱᱴᱟ ᱨᱮᱥᱴ, ᱵᱟᱥ᱾ ᱢᱚᱛᱞᱚᱵ, ᱵᱩᱡᱷᱟᱹᱣ ᱫᱟᱲᱮᱭᱟᱜ ᱠᱟᱱᱟᱢ ᱛᱚ? ᱟᱢ ᱟᱨᱦᱚᱸ ᱪᱷᱟᱲᱟ ᱚᱲᱟᱜ ᱨᱮᱢ ᱛᱟᱦᱮᱱ ᱠᱟᱱᱟ, ᱦᱚᱴᱥᱯᱚᱴ ᱦᱮᱱᱟᱜᱼᱟ, ᱯᱩᱨᱟᱹ ᱱᱮᱴᱯᱷᱞᱤᱠᱥ ᱮᱱᱡᱚᱭ᱾ ᱤᱧ ᱢᱟ ᱢᱤᱫᱴᱟᱝ ᱢᱩᱵᱷᱤ ᱯᱷᱩᱞ ᱯᱷᱤᱞᱢ ᱢᱤᱫᱴᱟᱝ ᱵᱟᱹᱧ ᱧᱮᱞ ᱫᱟᱲᱮᱭᱟᱜᱼᱟ᱾ ᱛᱮᱦᱮᱧ ᱯᱟᱞᱮᱫ ᱪᱚ ᱥᱩᱨᱭᱚᱵᱚᱝᱥᱤ ᱧᱮᱞ ᱞᱮ ᱥᱮᱱᱚᱜ᱾ ᱵᱟᱝ, ᱤᱧ ᱫᱚ ᱵᱟᱹᱧ ᱧᱮᱞᱟ᱾ ᱵᱟᱝ, ᱵᱟᱝ᱾ Not interested. Okay. ᱪᱚ, ᱫᱮᱞᱟ ᱢᱟ᱾ ᱟᱵᱮ ᱭᱟᱨ᱾ ᱢᱟᱲᱟᱝ ᱫᱚ ᱱᱩᱭ ᱮᱠᱞᱟ ᱛᱟᱦᱮᱸ ᱞᱮᱱᱟ, ᱛᱚ ᱫᱤᱯᱚᱠ ᱱᱩᱭ ᱢᱚᱛᱞᱚᱵ ᱩᱱᱟᱹᱜ ᱥᱴᱨᱟᱜᱚᱞ ᱮᱫᱼᱟ ᱡᱮ ᱱᱚᱝᱠᱟ ᱱᱚᱝᱠᱟᱜ ᱠᱟᱱᱟᱭ, ᱚᱱᱟ ᱠᱷᱟᱹᱛᱤᱨ ᱱᱩᱭᱮ ᱟᱹᱜᱩ ᱟᱠᱟᱫᱮᱭᱟ ᱡᱮ ᱥᱟᱶ ᱥᱟᱶ ᱠᱤᱱ ᱛᱟᱦᱮᱱ ᱢᱟ᱾ ᱱᱩᱭ ᱮᱠᱞᱟ ᱛᱟᱦᱮᱸ ᱞᱮᱱᱟ ᱛᱚ ᱵᱮᱥ ᱵᱟᱭ ᱛᱟᱦᱮᱸ ᱞᱮᱱᱟ, ᱛᱚ ᱱᱩᱭ ᱜᱟᱨᱞᱯᱷᱨᱮᱱᱰ ᱛᱟᱭ ᱧᱟᱢ ᱟᱠᱟᱫᱮᱭᱟ᱾ ᱥᱳ ᱱᱤᱛᱚᱜ ᱦᱚᱸ ᱞᱟᱭᱤᱴ ᱠᱮᱨᱤ ᱟᱹᱞᱤᱧ ᱟᱨ ᱢᱚᱛᱞᱚᱵ ᱟᱨ ᱢᱤᱫᱴᱟᱝ ᱯᱷᱩᱞ ᱯᱷᱨᱮᱢ ᱠᱮᱢᱮᱨᱟ ᱦᱤᱡᱩᱜ ᱨᱮᱭᱟᱜ ᱛᱟᱦᱮᱸ ᱞᱮᱱᱟ, ᱢᱤᱫᱴᱟᱝ ᱥᱩᱴᱤᱝ ᱨᱮ, ᱤᱧᱟᱹᱜ ᱥᱩᱴᱤᱝ ᱨᱮ ᱞᱟᱜᱽᱵᱷᱟᱜᱽ ᱯᱮᱭᱟ ᱠᱮᱢᱮᱨᱟ ᱞᱟᱜᱟᱜ ᱠᱟᱱᱟ᱾ ᱥᱳ ᱵᱟᱨᱭᱟ ᱯᱷᱩᱞ ᱯᱷᱨᱮᱢ ᱢᱟ ᱳᱠᱮ ᱜᱮᱭᱟ, ᱢᱤᱫᱴᱟᱝ ᱥᱳᱱᱤ A7S III ᱟᱨ ᱢᱤᱫᱴᱟᱝ ᱱᱤᱠᱚᱱ Z6, ᱵᱟᱴ ᱟᱨ ᱢᱤᱫᱴᱟᱝ ᱥᱳᱱᱤ ᱢᱟᱨᱠ 3 ᱦᱩᱱᱟᱹᱝ ᱦᱤᱡᱩᱜ ᱠᱟᱛᱷᱟ, ᱵᱟᱴ ᱚᱱᱟ ᱩᱱᱠᱩ ᱚᱠᱟ ᱥᱮᱫ ᱪᱚᱠᱚ ᱥᱮᱱ ᱟᱠᱟᱱᱟ, ᱞᱟᱭᱤᱴ ᱦᱚᱸ ᱯᱨᱚᱵᱞᱮᱢ ᱜᱮᱭᱟ, ᱚᱱᱟ ᱠᱷᱟᱹᱛᱤᱨ ᱱᱚᱸᱰᱮ ᱠᱷᱚᱱ ᱞᱟᱭᱤᱴ ᱤᱧ ᱠᱮᱨᱤᱭᱮᱫᱼᱟ᱾ ᱯᱩᱱᱭᱟᱹ ᱞᱟᱭᱤᱴ ᱫᱚ ᱵᱮᱵᱤ ᱟᱨ ᱢᱤᱫᱴᱟᱝ ᱯᱚᱴᱟ᱾ ᱥᱳ ᱱᱚᱸᱰᱮ ᱠᱷᱚᱱ ᱦᱟᱸᱜ ᱥᱮᱱᱚᱜ ᱟᱹᱞᱤᱧ ᱰᱟᱭᱨᱮᱠᱴ ᱦᱚᱞ, ᱦᱚᱞ ᱴᱷᱮᱱ ᱥᱮᱱ ᱠᱟᱛᱮ ᱞᱟᱭᱤᱴ ᱵᱟᱞᱟ ᱟᱲᱟᱜ ᱠᱟᱛᱮ ᱛᱟᱨᱯᱚᱨᱮ ᱯᱟᱞᱩ ᱵᱷᱟᱭᱤᱧ ᱟᱹᱜᱩᱭᱮᱭᱟ, ᱛᱟᱨᱯᱚᱨᱮ ᱱᱟᱦᱟᱜ ᱠᱟᱹᱢᱤ ᱥᱴᱟᱨᱴᱚᱜᱼᱟ᱾ ᱥᱳ ᱟᱨ ᱢᱤᱫᱴᱟᱝ ᱠᱮᱢᱮᱨᱟ ᱱᱤᱛᱚᱝ ᱫᱷᱟᱹᱵᱤᱡ ᱟᱹᱣᱨᱤᱧ ᱦᱤᱡᱩᱜᱼᱟ ᱱᱟᱦᱟᱜ, ᱚᱱᱤᱞᱤᱧ ᱞᱟᱹᱭ ᱟᱠᱟᱫᱮᱭᱟ ᱦᱤᱡᱩᱜ ᱠᱟᱱᱟᱭ ᱯᱟᱞᱮᱫ᱾ ᱚᱱᱟ ᱫᱚ ᱠᱨᱚᱯ ᱥᱮᱱᱥᱟᱨ ᱠᱟᱱᱟ, ᱵᱟᱴ ᱠᱨᱚᱯ ᱥᱮᱱᱥᱟᱨ ᱛᱮᱦᱚᱸ ᱠᱟᱹᱢᱤ ᱪᱚᱲᱟᱣ ᱦᱩᱭᱩᱜᱼᱟ, ᱫᱷᱚᱨᱚ ᱤᱭᱟᱹ ᱠᱟᱱᱟ᱾ ᱠᱤᱱᱛᱩ ᱢᱤᱫᱴᱟᱝ ᱠᱮᱱᱚᱱ, ᱱᱤᱠᱚᱱ, ᱥᱳᱱᱤ ᱯᱮᱭᱟ ᱯᱷᱩᱴᱮᱡᱽ ᱠᱟᱞᱟᱨ ᱜᱨᱮᱰ ᱡᱚ ᱠᱟᱱᱟ, ᱟᱹᱰᱤ ᱦᱚᱭᱨᱟᱱᱚᱜᱼᱟ ᱵᱷᱮᱜᱟᱨ ᱵᱷᱮᱜᱟᱨ ᱠᱮᱢᱮᱨᱟ᱾ ᱟᱨ ᱫᱷᱚᱨᱚ ᱱᱤᱠᱚᱱ ᱭᱟ ᱱᱤᱠᱚᱱ ᱢᱤᱫ ᱯᱨᱚᱠᱟᱨ ᱠᱮᱢᱮᱨᱟ ᱯᱮᱭᱟ ᱡᱟᱭᱜᱟ ᱞᱟᱜᱟᱜᱼᱟ, ᱮᱱᱠᱷᱟᱱ ᱫᱚ ᱩᱱᱟᱹᱜ ᱯᱨᱚᱵᱞᱮᱢ ᱵᱟᱭ ᱦᱩᱭᱩᱜᱼᱟ᱾ ᱛᱚ ᱧᱮᱞ ᱱᱟᱦᱟᱜ ᱤᱧ ᱪᱮᱫ᱾ ᱛᱚ ᱱᱚᱰᱮ ᱱᱤᱛᱚᱜ ᱥᱩᱴᱤᱝ ᱪᱟᱹᱞᱩ ᱟᱠᱟᱱᱟ᱾ ᱮᱠᱪᱩᱭᱮᱞᱤ ᱥᱮᱛᱟᱜ ᱨᱮ ᱥᱩᱴᱤᱝ ᱪᱟᱹᱞᱩ ᱠᱟᱛᱷᱟ, ᱵᱟᱴ ᱞᱮᱴ ᱮᱱᱟ᱾ ᱟᱨ ᱱᱩᱭ ᱫᱤᱱᱚ 12ᱴᱟ ᱨᱤᱧ ᱦᱚᱦᱚᱣᱟᱫᱮ ᱛᱟᱦᱮᱸᱫ, ᱨᱟᱡᱮᱥ ᱵᱷᱟᱭ ᱫᱤᱱᱚ 12ᱴᱟ ᱨᱮᱜᱮᱧ ᱦᱚᱦᱚᱣᱟᱫᱮ ᱛᱟᱦᱮᱸᱫ, ᱵᱟᱴ ᱥᱩᱨᱭᱚᱵᱚᱝᱥᱤ ᱢᱩᱵᱷᱤ ᱧᱮᱞᱮ ᱥᱮᱱ ᱞᱮᱱᱟ, ᱛᱚ ᱠᱟᱹᱴᱤᱡ ᱞᱮᱴ ᱮᱱᱟ᱾ ᱮᱱᱛᱮ ᱨᱮᱦᱚᱸ ᱢᱟᱲᱟᱝ ᱨᱮᱜᱮ ᱦᱮᱡ ᱟᱠᱟᱱᱟ, ᱵᱟᱴ ᱟᱡᱟᱜ ᱛᱟᱭ ᱠᱟᱹᱢᱤ ᱦᱮᱱᱟᱜ, ᱮᱱᱛᱮ ᱨᱮᱦᱚᱸ ᱦᱚᱨᱦᱚ ᱦᱚᱪᱚ ᱟᱠᱟᱫᱤᱧ᱾ ᱱᱤᱛᱚᱝ ᱡᱟᱹᱥᱛᱤ ᱫᱚ ᱵᱟᱝᱟ, 5ᱴᱟ ᱵᱟᱡᱟᱣ ᱟᱠᱟᱱᱟ, 5 ᱜᱷᱚᱱᱴᱟ ᱞᱮᱴ ᱣᱮᱴ ᱦᱚᱪᱚ ᱟᱠᱟᱫᱤᱧ᱾ ᱟᱨ ᱰᱟᱭᱨᱮᱠᱴᱚᱨ ᱠᱚ ᱨᱟᱹᱜᱤ ᱪᱟᱵᱟᱭᱮᱱ ᱜᱮᱭᱟ᱾ ᱦᱟᱸᱰᱮ ᱰᱟᱭᱨᱮᱠᱴᱚᱨ ᱥᱩᱴᱤᱝ ᱛᱟᱭ ᱢᱮᱱᱟᱜ, ᱨᱟᱹᱜᱤ ᱪᱟᱵᱟᱭᱮᱱᱟ ᱠᱚ᱾ ᱟᱨ ᱱᱚᱝᱠᱟ ᱠᱤᱪᱷᱩ ᱥᱮᱴᱟᱯ ᱦᱮᱱᱟᱜᱼᱟ, ᱛᱚ ᱧᱮᱞ ᱯᱮ᱾ ᱠᱮᱞᱵᱤᱱ ᱴᱷᱮᱱ ᱧᱮᱞ ᱢᱮ, ᱟᱢᱟᱜ ᱢᱚᱪᱟ ᱢᱤᱫᱴᱟᱝ ᱟᱨᱟᱜ ᱠᱟᱛᱮ᱾ ᱦᱮᱸᱫᱮ ᱦᱚᱲ ᱫᱚ ᱱᱚᱝᱠᱟᱱ ᱜᱮᱭᱟ᱾ ᱠᱷᱟᱹᱞᱤ ᱴᱮᱵᱩᱞ᱾ ବାଃ, ଏବେ ଗୋଟେ ଷ୍ଟାର ଗୋଟେ ଫିଲିଂ। ᱱᱩᱭ ᱫᱚ ᱟᱞᱮᱭᱤᱡ ᱞᱟᱭᱤᱴ ᱢᱮᱱ᱾ ᱥᱳ ᱚᱢᱵᱤᱠᱟ ᱥᱴᱩᱰᱤᱭᱳ ᱠᱷᱚᱱ ᱞᱟᱭᱤᱴ ᱦᱮᱡ ᱟᱠᱟᱱᱟ ᱡᱚᱛᱚ᱾ ସତରେ ଚା? ᱳᱠᱮ᱾ ᱭᱮᱥ᱾ ᱦᱮᱞᱳ ᱜᱟᱭᱤᱥ, ᱛᱮᱦᱮᱧ ᱤᱧ ᱞᱚᱵᱚ ᱦᱟᱜ ᱪᱮᱱᱮᱞ ᱨᱮᱧ ᱦᱮᱡ ᱟᱠᱟᱱᱟ᱾ ᱛᱮᱦᱮᱧ ᱤᱧᱟᱹᱜ ᱤᱱᱴᱟᱨᱵᱷᱤᱭᱩ ᱤᱫᱤ ᱦᱟᱛᱟᱣᱮᱫᱼᱟᱭ᱾ ᱛᱚ ᱧᱮᱞ ᱫᱟᱲᱮᱭᱟᱜ ᱠᱟᱱᱟ ᱯᱮ, ᱟᱹᱰᱤ ᱜᱟᱱᱮ ᱠᱚᱥᱴᱚᱭᱮᱫᱼᱟ᱾ ᱛᱚ ᱟᱹᱰᱤ ᱜᱟᱱ ᱥᱮᱴᱟᱯ ᱠᱚᱭ ᱵᱟᱹᱭᱥᱟᱹᱣ ᱟᱠᱟᱫᱼᱟ᱾ ᱟᱹᱰᱤ ᱜᱟᱱ ᱠᱨᱩ ᱢᱮᱢᱵᱟᱨ ᱦᱚᱸ ᱢᱮᱱᱟᱜ ᱠᱚᱜᱮᱭᱟ, ᱧᱮᱞ ᱫᱟᱲᱮᱭᱟᱜ ᱠᱟᱱᱟ ᱯᱮ, ᱯᱩᱨᱟᱹ ᱯᱟᱞᱩ ᱫᱟ ᱦᱚᱸ, ᱜᱚᱥᱩ ᱫᱟ ᱦᱚᱸ ᱯᱩᱨᱟᱹ ᱠᱤᱱ ᱪᱷᱩᱴᱟᱹᱣ ᱟᱠᱟᱱᱟ ᱡᱳᱨ ᱫᱚ᱾ ᱛᱚᱵᱮ ᱱᱚᱣᱟ ᱧᱮᱞ ᱛᱟᱵᱚᱱ ᱯᱮ ᱱᱟᱜ, ᱱᱚᱣᱟ ᱤᱱᱴᱟᱨᱵᱷᱤᱭᱩ ᱟᱹᱰᱤ ᱨᱟᱹᱥᱠᱟᱹ ᱜᱮ ᱱᱟᱜ ᱯᱮ ᱵᱩᱡᱷᱟᱹᱣᱟ᱾ हम लोग इंटरव्यू वीडियो ले रहे हैं। ᱦᱮᱞᱳ᱾ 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 ᱴᱷᱤᱠ ᱜᱮᱭᱟ᱾ ᱛᱚ ᱡᱚᱦᱟᱨ ᱜᱮ ᱥᱟᱱᱟᱢ ᱠᱚ᱾ ᱯᱷᱟᱭᱱᱟᱞᱤ ᱤᱱᱴᱟᱨᱵᱷᱤᱭᱩ ᱯᱷᱤᱱᱤᱥ ᱮᱱᱟ ᱟᱨ ᱟᱹᱰᱤ ᱧᱤᱫᱟᱹ 10:30, 11 ᱵᱟᱡᱟᱣ ᱮᱱᱟ ᱟᱨ ᱦᱚᱞ ᱦᱚᱸ ᱵᱩᱠᱤᱝ ᱞᱮᱱᱟ, ᱦᱚᱞ ᱴᱟᱭᱤᱢ ᱦᱚᱸ ᱪᱟᱵᱟᱭᱮᱱᱟ᱾ ᱟᱨ ᱱᱚᱣᱟ ᱦᱚᱞ ᱛᱟᱦᱮᱸ ᱞᱮᱱᱟ, ᱡᱟᱦᱟᱸ ᱴᱷᱮᱱ ᱠᱤ ᱥᱩᱴᱤᱝ ᱪᱟᱹᱞᱩ ᱞᱮᱱᱟ᱾ ᱟᱨ ᱱᱚᱣᱟ ᱫᱚ ᱦᱳᱞᱤ ᱯᱞᱟᱡᱟ ᱢᱮᱱᱛᱮ ᱢᱤᱫᱴᱟᱝ ᱦᱚᱞ ᱠᱟᱱᱟ, ᱚᱸᱰᱮ ᱥᱩᱴ ᱪᱟᱹᱞᱩ ᱞᱮᱱᱟ᱾ ᱟᱨ ᱱᱚᱰᱮ ᱡᱚᱛᱚ ᱦᱚᱲ ᱢᱮᱱᱟᱜ ᱠᱚᱣᱟ, ᱯᱩᱨᱟᱹ ᱰᱤᱥᱠᱟᱥᱚᱱ ᱪᱟᱹᱞᱩ ᱟᱠᱟᱱᱟ, ᱯᱩᱨᱟᱹ ᱵᱤᱡᱤ ᱥᱤᱵᱚᱱ ᱫᱟ᱾ ᱮᱭ, ᱟᱪᱪᱷᱟ, ᱱᱩᱭ ᱧᱮᱞᱮ ᱯᱮ᱾ ᱥᱟᱱᱟᱢ ᱠᱚᱜᱮ ᱡᱚᱦᱟᱨ᱾ ᱤᱧ ᱳᱰᱤᱥᱟ ᱨᱮᱱ ᱦᱚᱲ ᱵᱮᱰᱰᱮ ᱠᱷᱟᱨᱟᱯ ᱦᱚᱲ ᱠᱟᱹᱱᱟᱹᱧ᱾ ᱟᱞᱮ ᱠᱚᱣᱟᱜ ᱤᱱᱟᱹᱜ ᱵᱮᱥ ᱵᱮᱥ ᱦᱚᱲᱟᱜ ᱤᱱᱥᱟᱞᱴ ᱵᱟᱲᱟᱭᱟ᱾ ᱛᱚ ᱱᱩᱭ ᱫᱚ ᱪᱤᱠᱟᱹᱭ ᱜᱮᱭᱟ? ᱪᱟᱴᱱᱤ ᱵᱮᱱᱟᱣ ᱜᱮᱭᱟ᱾ ᱱᱩᱭ? ᱤᱧ ᱫᱚ ᱪᱤᱞᱤ? ᱱᱩᱭ ᱟᱥᱟᱢ ᱠᱷᱚᱱ ᱦᱮᱡ ᱟᱠᱟᱱᱟ᱾ ᱥᱳ ᱯᱷᱟᱭᱱᱟᱞᱤ ᱦᱚᱞᱟ ᱥᱩᱴᱤᱝ ᱪᱟᱵᱟᱭᱮᱱᱟ ᱛᱟᱞᱮ, ᱟᱨ ᱟᱹᱰᱤ ᱧᱤᱫᱟᱹ, ᱢᱚᱛᱞᱚᱵ 12 ᱵᱟᱡᱮ, 1 ᱵᱟᱡᱮ ᱮᱱᱟᱝ ᱞᱮ ᱨᱩᱣᱟᱹᱲ ᱠᱟᱱᱟ ᱚᱸᱰᱮ ᱠᱷᱚᱱ᱾ ᱟᱨ ᱛᱮᱦᱮᱧ ᱥᱮᱛᱟᱜ ᱵᱮᱨᱮᱫ ᱠᱟᱛᱮ ᱠᱟᱹᱴᱤᱡ ᱯᱩᱭᱥᱟᱹ ᱠᱚ ᱪᱟᱵᱟ ᱞᱮᱱᱟ, ᱛᱚ ᱱᱩᱭ ᱯᱷᱳᱱ ᱟᱫᱮ, "ᱯᱩᱭᱥᱟᱹ ᱟᱹᱜᱩ ᱦᱚᱴᱚ ᱧᱚᱜ ᱟᱹᱧ ᱢᱮ", ᱟᱨ ᱤᱧᱟᱹᱜ ᱥᱮᱞᱟᱨᱤ ᱵᱟᱭ ᱦᱮᱡ ᱟᱠᱟᱱᱟ᱾ ᱱᱩᱭᱟᱜ ᱦᱚᱸ ᱯᱤᱴᱷᱟᱹᱭ ᱡᱚᱢᱮᱫᱼᱟ ᱱᱤᱛᱚᱜ᱾ ᱥᱚᱧᱡᱩ ᱵᱷᱟᱭ ᱛᱮᱦᱮᱧ ᱦᱮᱡ ᱮᱱᱟ ᱚᱲᱟᱜ ᱠᱷᱚᱱ, ᱥᱚᱧᱡᱩ ᱵᱷᱟᱭ ᱞᱤᱧ ᱟᱹᱜᱩ ᱠᱮᱫᱮᱭᱟ, ᱟᱨ ᱟᱡ ᱚᱲᱟᱜ ᱠᱷᱚᱱ ᱯᱤᱴᱷᱟᱹᱭ ᱟᱹᱜᱩ ᱛᱚᱨᱟ ᱟᱠᱟᱫᱼᱟ ᱡᱷᱟᱲᱜᱨᱟᱢ ᱠᱷᱚᱱ᱾ ᱛᱚ ᱚᱱᱟ ᱡᱚᱢᱮᱫᱼᱟ ᱞᱮ᱾ ᱟᱨ ᱢᱚᱨᱱᱤᱝ ᱫᱚ ᱪᱟ ᱠᱚ ᱵᱨᱮᱠᱯᱷᱟᱥᱴ ᱠᱚ ᱦᱩᱭ ᱞᱮᱱᱟ ᱛᱤᱧ᱾ ᱟᱨ ᱪᱮᱫ ᱤᱧ ᱞᱟᱹᱭᱟ, ᱢᱚᱛᱞᱚᱵ ᱦᱚᱞᱟ ᱫᱤᱱ ᱪᱮᱫ ᱞᱮᱠᱟ ᱯᱟᱨᱚᱢ ᱮᱱᱟ, ᱚᱱᱟ ᱠᱚᱯᱮ ᱧᱮᱞ ᱠᱮᱜᱼᱟ᱾ ᱚᱞᱢᱳᱥᱴ ᱠᱤᱪᱷᱩ ᱜᱟᱱ ᱡᱤᱱᱤᱥ ᱵᱞᱚᱜᱤᱝ ᱫᱟᱲᱮᱭᱟᱫᱟᱹᱧ, ᱠᱤᱪᱷᱩ ᱜᱟᱱ ᱫᱚ ᱵᱟᱝᱟ, ᱪᱮᱫᱟᱜ ᱥᱮ ᱤᱧ ᱜᱮ ᱠᱟᱹᱢᱤ ᱨᱤᱧ ᱛᱟᱦᱮᱸ ᱞᱮᱱᱟ ᱥᱮ, ᱩᱱᱟᱹᱜ ᱦᱚᱲᱟᱜ ᱤᱱᱴᱟᱨᱵᱷᱤᱭᱩ, ᱛᱟᱨᱯᱚᱨᱮ ᱞᱟᱭᱴᱤᱝ, ᱠᱮᱢᱮᱨᱟ ᱩᱱᱟᱹᱜ ᱵᱚᱲᱚ ᱫᱚᱨᱠᱟᱨ ᱛᱟᱦᱮᱸ ᱞᱮᱱᱟ᱾ ᱢᱟᱱᱮ ᱪᱟᱨ ᱯᱟᱸᱪᱴᱤ ᱠᱮᱢᱮᱨᱟ, ᱚᱱᱟ ᱵᱷᱤᱛᱨᱤ ᱨᱮ ᱟᱹᱰᱤ ᱜᱟᱱ ᱯᱨᱚᱵᱞᱮᱢ ᱢᱮᱱᱟᱜ ᱟᱠᱟᱫᱟ, ᱥᱴᱳᱨᱮᱡᱽ ᱯᱷᱩᱞ ᱮᱱᱟ, ᱚᱠᱟ ᱠᱮᱢᱮᱨᱟ ᱪᱟᱨᱡᱽ ᱪᱟᱵᱟᱭᱮᱱᱟ, ᱪᱮᱫ ᱵᱟᱝᱟ ᱪᱮᱫ ᱡᱚᱢ ᱧᱩ, ᱟᱹᱰᱤ ᱜᱟᱱ ᱠᱨᱤᱣ ᱢᱮᱢᱵᱟᱨ ᱦᱚᱞᱟ ᱠᱚ ᱦᱮᱡ ᱞᱮᱱᱟ᱾ ᱛᱚ ᱡᱚᱛᱚ ᱡᱟᱦᱟᱸᱭ ᱠᱚᱠᱚ ᱦᱮᱡ ᱞᱮᱱᱟ, ᱟᱹᱰᱤ ᱟᱹᱰᱤ ᱥᱟᱨᱦᱟᱣ ᱤᱧ ᱜᱚᱲᱚ ᱵᱟᱠᱷᱨᱟ ᱛᱮ᱾ ᱟᱨ ᱥᱚᱧᱡᱩ ᱵᱷᱟᱭᱟᱜ ᱢᱤᱫᱴᱟᱝ ᱠᱮᱢᱮᱨᱟ ᱨᱮᱭᱟᱜ ᱮᱱᱛᱮ ᱨᱮᱦᱚᱸ ᱞᱮᱱᱰᱥᱠᱮᱯ ᱞᱮ ᱟᱫ ᱠᱮᱜᱼᱟ᱾ ᱤᱧ ᱵᱟᱨ ᱫᱷᱟᱣ ᱤᱧ ᱟᱫ ᱞᱮᱜᱼᱟ, ᱢᱤᱫ ᱫᱷᱟᱣ ᱫᱚ ᱧᱟᱢ ᱮᱱᱟ, ᱟᱨ ᱱᱚᱣᱟ ᱦᱚᱸ I hope ᱠᱤ ᱦᱩᱰᱤᱧ ᱡᱤᱱᱤᱥ ᱠᱟᱱᱟ ᱛᱚ, ᱚᱠᱟ ᱯᱮᱱᱴ ᱯᱚᱠᱮᱴ ᱨᱮ ᱛᱟᱦᱮᱸ ᱠᱚᱜᱼᱟ, ᱫᱷᱚᱨᱚ ᱵᱟᱭ ᱧᱟᱢᱚᱜᱼᱟ, ᱛᱚ ᱠᱳᱞᱠᱟᱛᱟ ᱠᱷᱚᱱ ᱢᱟᱜᱟᱣ ᱮᱱᱟᱹᱧ᱾ ᱢᱟᱜᱟᱣ ᱫᱚ ᱪᱮᱫ, ᱤᱧ ᱦᱟᱸᱜ ᱤᱧ ᱥᱮᱱᱚᱜ ᱠᱟᱱᱟ᱾ ᱛᱚ ᱟᱨ ᱪᱮᱫ ᱤᱧ ᱞᱟᱹᱭᱟ, ᱱᱤᱛᱚᱜ ᱦᱟᱸᱜ ᱠᱟᱹᱴᱤᱡ ᱥᱚᱯᱤᱝ ᱤᱧ ᱥᱮᱱᱚᱜᱼᱟ, ᱟᱨ ᱛᱮᱦᱮᱧ ᱠᱟᱹᱴᱤᱡ ᱦᱟᱸᱜ ᱟᱨ ᱱᱚᱣᱟ ᱢᱤᱫᱴᱮᱡ ᱟᱹᱜᱩ ᱟᱠᱟᱫᱼᱟ᱾ ᱦᱳᱭ, ᱱᱚᱣᱟ ᱥᱚᱝ ᱵᱟᱠᱷᱨᱟ ᱢᱤᱫᱴᱟᱝ ᱤᱧ ᱟᱹᱜᱩ ᱟᱠᱟᱫᱼᱟ᱾ ᱱᱚᱣᱟ ᱨᱟᱹᱯᱩᱫ ᱞᱮᱭᱟᱹᱧ, ᱚᱱᱟᱛᱮ ᱟᱡ ᱜᱮ ᱯᱩᱨᱤ ᱡᱚᱠᱷᱚᱱᱤᱧ ᱥᱮᱱ ᱞᱮᱱᱟ, ᱩᱱ ᱡᱚᱠᱷᱚᱱ ᱤᱧ ᱨᱟᱹᱯᱩᱫ ᱞᱮᱭᱟ᱾ ᱛᱚ ᱚᱱᱟ ᱢᱤᱫᱴᱟᱝ ᱜᱚᱨᱤᱞᱟ ᱴᱟᱭᱤᱯ, ᱜᱚᱨᱤᱞᱟ ᱫᱚ ᱵᱟᱝ ᱠᱟᱱᱟ, ᱚᱱᱟ ᱫᱚ ᱜᱳᱯᱨᱳ ᱴᱨᱟᱭᱯᱚᱰ ᱠᱟᱱᱟ᱾ ᱥᱳ ᱚᱱᱟ ᱢᱤᱫᱴᱟᱝ ᱤᱧ ᱟᱹᱜᱩ ᱛᱚᱨᱟ ᱠᱮᱫᱼᱟ᱾ ᱟᱨ ᱛᱮᱦᱮᱧ ᱱᱤᱛᱚᱜ ᱦᱟᱸᱜ ᱜᱟᱹᱫᱤ ᱵᱟᱲᱟ ᱠᱟᱛᱮ, ᱛᱟᱨᱯᱚᱨᱮ ᱠᱟᱹᱴᱤᱡ ᱢᱟᱨᱤᱭᱟᱢ ᱛᱮᱦᱮᱧ ᱚᱲᱟᱜ ᱥᱮᱱᱚᱜ ᱞᱟᱹᱜᱤᱫ ᱫᱚ ᱵᱚᱥ ᱥᱴᱮᱱᱰ ᱤᱧ ᱤᱫᱤ ᱦᱚᱴᱚ ᱠᱟᱭᱟ᱾ ᱤᱧ ᱵᱷᱮᱠᱥᱤᱱ ᱤᱧ ᱦᱟᱛᱟᱣᱟ, ᱛᱟᱨᱯᱚᱨᱮ ᱥᱮᱱᱚᱜ ᱟᱵᱚᱱ ᱦᱟᱸᱜ ᱥᱚᱦᱨᱟᱭ ᱧᱮᱞ᱾ ᱛᱚ ᱫᱮᱞᱟ ᱢᱟ, ᱱᱩᱭ ᱫᱚ ᱞᱤᱢᱟᱱ ᱛᱟᱠᱚ ᱚᱲᱟᱜ ᱱᱟᱦᱟᱜ ᱥᱮᱱᱚᱜ ᱠᱟᱱᱟ, ᱚᱸᱰᱮ ᱦᱚᱸ ᱥᱚᱦᱨᱟᱭ ᱦᱩᱭᱩᱜ ᱠᱟᱱᱟ, ᱟᱨ ᱤᱧ ᱫᱚ ᱵᱟᱨᱤᱯᱟᱫᱟ ᱨᱮᱜᱮ ᱧᱮᱞᱟᱹᱧ᱾ ᱠᱤ ᱞᱤᱢᱟᱱᱮ ᱦᱚᱦᱚᱣᱟᱹᱧ ᱠᱟᱱ ᱛᱟᱦᱮᱸᱫ ᱜᱮ ᱠᱤ ᱥᱮᱱᱚᱜ ᱟᱵᱚᱱ ᱫᱮᱞᱟ, ᱱᱩᱭ ᱦᱚᱸ ᱢᱮᱱᱮᱫ ᱠᱟᱱ ᱫᱮᱞᱟ ᱥᱮᱱᱚᱜ ᱟᱞᱟᱝ, ᱵᱟᱴ ᱤᱧ ᱡᱮᱦᱮᱛᱩ ᱱᱚᱰᱮ ᱦᱚᱸ ᱟᱹᱰᱤ ᱜᱟᱱ ᱜᱤᱫᱽᱨᱟᱹ ᱢᱮᱱᱟᱜ ᱠᱚᱣᱟ, ᱥᱚᱧᱡᱩ ᱵᱷᱟᱭ ᱢᱮᱱᱟᱭᱟ, ᱛᱚ ᱱᱩᱠᱩ ᱠᱚ ᱱᱟᱦᱟᱜ ᱠᱟᱹᱴᱤᱡ ᱤᱧ ᱥᱚᱧᱡᱩ ᱵᱷᱟᱭ ᱫᱚ ᱪᱟᱞᱟᱜᱼᱟ? ᱟᱪᱪᱷᱟ, ᱥᱚᱧᱡᱩ ᱵᱷᱟᱭ ᱦᱟᱸᱜ ᱤᱧ ᱤᱫᱤᱭᱮᱭᱟᱹᱧ ᱦᱟᱸᱜ, ᱚᱱᱟᱜᱮ ᱦᱟᱸᱜ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰᱟ᱾ ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱠᱤᱪᱷᱩ ᱫᱤᱱ ᱤᱧᱟᱹᱜ ᱪᱮᱱᱮᱞ ᱫᱚ ᱥᱟᱵᱥᱠᱨᱟᱭᱤᱵ ᱯᱮ᱾ ᱥᱚᱢ ᱢᱟᱱᱰᱤ, link in the description. Santal channel, ᱴᱷᱤᱠ ᱜᱮᱭᱟ᱾ ᱥᱟᱱᱛᱟᱲ ᱪᱮᱱᱮᱞ᱾ ᱟᱨ ᱪᱮᱫ ᱤᱧ ᱢᱮᱱᱟ, ᱱᱚᱜᱼᱚ ᱱᱚᱝᱠᱟ ᱠᱮᱢᱮᱨᱟ ᱤᱧ ᱵᱟᱹᱱᱩᱜᱼᱟ, ᱛᱚ ᱯᱷᱳᱱ ᱛᱮᱜᱮᱧ ᱵᱞᱚᱜᱤᱝ ᱮᱜᱼᱟ᱾ ᱠᱤ ᱥᱤᱪᱩᱭᱮᱥᱚᱱ कहाँ से कहाँ लेके आपको मतलब ᱵᱟᱝᱟ, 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 ᱤᱧ ᱮᱰᱡᱟᱥᱴ ᱧᱚᱜ ᱯᱮ, ᱱᱮᱠᱥᱴ ᱵᱷᱤᱰᱤᱭᱳ ᱠᱷᱚᱱ I try ᱠᱤ ᱠᱳᱞᱠᱟᱛᱟ ᱨᱤᱧ ᱥᱮᱱᱚᱜ ᱠᱟᱱᱟ᱾ ᱠᱮᱢᱮᱨᱟ ᱫᱚ ᱢᱮᱴᱟᱨ ᱵᱟᱝ ᱠᱟᱱᱟ, ᱵᱟᱥ ᱠᱚᱱᱴᱮᱱᱴ᱾ ᱥᱳ ᱟᱹᱜᱩᱭᱟ ᱦᱟᱸᱜ, ᱠᱮᱢᱮᱨᱟᱧ ᱟᱹᱜᱩᱭᱟ, ᱵᱮᱥ ᱵᱮᱥ ᱠᱞᱟᱨᱤᱴᱤ ᱵᱷᱤᱰᱤᱭᱳ ᱵᱚᱱ ᱧᱮᱞᱟ᱾ ᱠᱤᱱᱛᱩ ᱧᱮᱞ ᱯᱮ᱾ ᱪᱚᱞᱚ, ᱵᱟᱭ ᱵᱟᱭ᱾ ᱯᱩᱨᱟᱹ ᱧᱮᱞ ᱯᱮ, ᱯᱩᱨᱟᱹ ᱛᱚᱜᱚᱡᱮᱜᱼᱟᱭ᱾ ᱱᱳ ᱠᱚᱢᱯᱨᱳᱢᱟᱭᱤᱡᱽ᱾ ᱟᱨ ᱱᱚᱰᱮ ᱱᱟᱦᱟᱜ ᱤᱧᱟᱹᱜ ᱟᱯᱠᱟᱢᱤᱝ ᱵᱷᱤᱰᱤᱭᱳ ᱱᱤᱛᱚᱜ ᱤᱧ ᱟᱯᱞᱳᱰ ᱞᱟᱹᱜᱤᱫ ᱱᱟᱦᱟᱜ, ᱯᱩᱨᱤ ᱣᱟᱞᱟ ᱞᱟᱥᱴ ᱯᱟᱨᱴ ᱱᱟᱦᱟᱜ᱾ ᱥᱳ ᱧᱮᱞ ᱯᱮ ᱱᱟᱦᱟᱜ ᱱᱤᱦᱟᱹᱛᱤ᱾